अब क्लिक करिए, अब क्लिक करिए। हो गया, अब पता चल गया। चल गया ना? ᱛᱚ ᱪᱮᱫ ᱞᱮᱠᱟ ᱢᱮᱱᱟᱜ ᱟᱠᱟᱫ ᱯᱮᱭᱟ ᱥᱟᱱᱟᱢ ᱠᱚ? ᱟᱥᱟᱭᱟᱹᱧ ᱱᱟᱯᱟᱭ ᱜᱮ ᱢᱮᱱᱟᱜ ᱟᱠᱟᱫ ᱯᱮᱭᱟ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱠᱟᱛᱷᱟᱜᱼᱟ, ᱡᱟᱦᱟᱸ ᱫᱚ ᱵᱟᱨᱥᱤᱧ ᱯᱮ ᱢᱟᱦᱟ ᱦᱩᱭᱩᱜ ᱠᱟᱱᱟ ᱡᱮ ᱯᱮ ᱧᱮᱞᱮᱫ ᱜᱮᱭᱟ᱾ ᱟᱨ ᱡᱟᱦᱟᱸ ᱞᱮᱠᱟ ᱫᱚ ᱞᱟᱦᱟ ᱨᱮᱱᱟᱜ ᱵᱷᱤᱰᱤᱭᱳ ᱨᱮᱯᱮ ᱧᱮᱞ ᱠᱮᱜᱼᱟ ᱡᱮ ᱵᱟᱝᱟ ᱫᱩᱢᱠᱟ ᱡᱟᱦᱟᱸ ᱫᱚ ᱥᱟᱱᱛᱟᱲ ᱯᱟᱨᱜᱟᱱᱟ ᱢᱤᱫᱴᱮᱱ ᱵᱚᱱ ᱢᱮᱛᱟᱜ ᱠᱟᱱᱟ, ᱚᱸᱰᱮ ᱨᱤᱱ ᱡᱟᱦᱟᱸ ᱛᱤᱱᱟᱹᱜ ᱜᱮ ᱥᱟᱱᱛᱟᱲ ᱢᱮᱱᱟᱜ ᱟᱠᱟᱫ ᱠᱚᱣᱟ ᱥᱮ ᱡᱟᱦᱟᱸ ᱛᱤᱱᱟᱹᱜ ᱠᱚ ᱠᱚᱱᱵᱷᱟᱨᱴ ᱟᱠᱟᱱ ᱠᱚ ᱦᱚᱲ ᱵᱚᱱ ᱢᱮᱱ ᱫᱟᱲᱮᱭᱟᱜᱼᱟ, ᱡᱟᱦᱟᱸ ᱢᱟᱱᱮ ᱠᱷᱨᱤᱥᱪᱟᱱ ᱨᱮᱠᱚ ᱪᱟᱞᱟᱣ ᱠᱟᱱᱟ, ᱩᱱᱠᱩ ᱦᱚᱲ ᱢᱟᱱᱮ ᱡᱟᱦᱟᱸ ᱫᱚ ᱞᱟᱜᱟᱛᱟᱨ ᱜᱮ ᱢᱤᱫᱴᱤᱡ ᱚᱞᱪᱤᱠᱤ ᱵᱟᱵᱚᱫ ᱛᱮᱠᱚ ᱵᱤᱨᱳᱫᱮᱜᱼᱟ ᱥᱮ ᱢᱟᱲᱟᱝ ᱦᱚᱸᱠᱚ ᱵᱤᱨᱳᱫ ᱟᱹᱜᱩ ᱟᱠᱟᱫ ᱜᱮᱭᱟ᱾ ᱟᱨ ᱚᱱᱟ ᱫᱩᱢᱠᱟ ᱥᱴᱮᱥᱚᱱ ᱨᱮ ᱡᱟᱦᱟᱸ ᱨᱮᱫᱚ ᱥᱟᱱᱛᱟᱞᱤ ᱛᱮ ᱚᱞ ᱞᱮᱱ ᱛᱟᱦᱮᱱ ᱫᱩᱢᱠᱟ ᱢᱮᱱᱛᱮ, ᱚᱸᱰᱮ ᱫᱚ ᱚᱞ ᱦᱚᱴᱚ ᱟᱠᱟᱫᱼᱟ ᱦᱤᱱᱫᱤ ᱛᱮ᱾ ᱛᱚ ᱟᱨ ᱩᱱᱤ ᱫᱚ ᱟᱵᱚ ᱥᱟᱱᱛᱟᱲ ᱠᱚᱲᱟ ᱠᱟᱱ ᱜᱮᱭᱟᱭ᱾ ᱥᱴᱮᱥᱚᱱ ᱨᱮ ᱚᱞ ᱞᱮᱱ ᱛᱟᱦᱮᱱ ᱟᱵᱚ ᱥᱟᱱᱛᱟᱞᱤ ᱛᱮ᱾ ᱟᱨ ᱢᱟᱱᱮ ᱱᱩᱠᱩ ᱡᱟᱦᱟᱸ ᱵᱚᱱ ᱞᱟᱹᱭ ᱫᱟᱲᱮᱭᱟᱜᱼᱟ ᱠᱷᱨᱤᱥᱪᱟᱱ ᱦᱚᱲ, ᱢᱟᱱᱮ ᱱᱩᱱᱟᱹᱜ ᱟᱸᱴ ᱠᱚ ᱟᱹᱲᱤᱥ ᱠᱟᱣᱜᱼᱟ ᱱᱚᱣᱟ ᱚᱞᱪᱤᱠᱤ ᱵᱷᱟᱥᱟ ᱫᱚ, ᱡᱮ ᱵᱟᱝᱟ ᱚᱱᱟ ᱚᱞᱪᱤᱠᱤ ᱡᱟᱦᱟᱸ ᱨᱮ ᱚᱞ ᱠᱟᱱᱟ ᱚᱱᱟ ᱦᱚᱸ ᱵᱟᱠᱚ ᱧᱮᱞ ᱥᱟᱦᱟᱣ ᱞᱮᱫ ᱛᱮ, ᱢᱟᱱᱮ ᱱᱩᱭ ᱫᱤᱞᱤᱯ ᱴᱩᱰᱩ ᱧᱩᱛᱩᱢᱟᱱᱤᱡ ᱢᱤᱫ ᱟᱵᱚ ᱥᱟᱱᱛᱟᱲ ᱠᱚᱲᱟ ᱠᱟᱱ ᱜᱮᱭᱟᱭ, ᱴᱷᱤᱠᱟᱹᱭᱮᱫ ᱜᱮᱭᱟ ᱯᱮ᱾ ᱟᱨ ᱥᱟᱱᱛᱟᱲ ᱠᱚᱲᱟ ᱦᱩᱭ ᱠᱟᱛᱮ ᱢᱟᱱᱮ ᱱᱚᱣᱟ ᱡᱟᱦᱟᱸ ᱚᱞᱪᱤᱠᱤ ᱛᱮᱠᱚ ᱚᱞ ᱞᱟᱜᱼᱟ ᱚᱱᱟ ᱡᱤᱱᱤᱥᱮ ᱵᱟᱹᱲᱤᱡ ᱠᱮᱜᱼᱟ᱾ ᱟᱫᱚ ᱟᱹᱰᱤᱜᱟᱱ ᱱᱚᱝᱠᱟ ᱜᱮ ᱧᱮᱞᱚᱜ ᱠᱟᱱᱟ ᱡᱮ ᱵᱟᱝᱟ ᱥᱳᱥᱟᱞ ᱢᱤᱰᱤᱭᱟ ᱨᱮ ᱢᱟᱝ ᱨᱟᱠᱟᱵ ᱠᱟᱱᱟ ᱡᱮ ᱵᱟᱝᱟ ᱱᱩᱭ ᱦᱩᱭ ᱫᱚᱨᱠᱟᱨ ᱥᱮ ᱱᱩᱭ ᱪᱮᱛᱟᱱ ᱨᱮ FIR ᱦᱩᱭ ᱫᱚᱨᱠᱟᱨ, ᱟᱨ ᱱᱚᱜᱼᱚ ᱱᱚᱝᱠᱟᱱ ᱠᱟᱛᱷᱟ ᱧᱮᱞᱚᱜ ᱠᱟᱱᱟ᱾ ᱟᱫᱚ ᱱᱚᱣᱟ ᱡᱟᱦᱟᱸ ᱫᱚ ᱚᱞᱪᱤᱠᱤ ᱵᱤᱨᱳᱫ ᱤᱫᱤ ᱠᱟᱛᱮ ᱡᱮ ᱵᱟᱝᱟ ᱰᱚᱠᱴᱚᱨ ᱥᱩᱱᱫᱚᱨ ᱢᱳᱦᱚᱱ ᱦᱮᱢᱵᱨᱚᱢ ᱢᱤᱫᱴᱤᱡ ᱠᱟᱛᱷᱟᱭ ᱞᱟᱹᱭ ᱞᱮᱫ ᱛᱟᱦᱮᱱᱟ ᱡᱮ ᱵᱟᱝᱟ ᱡᱩᱫᱤ ᱟᱯᱮ ᱩᱱᱟᱹᱜ ᱜᱮ ᱫᱟᱲᱮ ᱢᱮᱱᱟᱜ ᱟᱠᱟᱫ ᱛᱟᱯᱮᱭᱟ ᱥᱮ ᱡᱩᱫᱤ ᱟᱯᱮ ᱱᱚᱣᱟ ᱯᱮ ᱢᱚᱱᱮᱭᱟ ᱡᱮ ᱵᱟᱝᱟ ᱱᱚᱣᱟ ᱫᱚ ᱟᱱᱥᱟᱭᱮᱱᱴᱤᱯᱷᱤᱠ ᱜᱮᱭᱟ ᱢᱤᱫᱴᱮᱱ, ᱮᱱᱠᱷᱟᱱ ᱫᱚ ᱟᱯᱮ ᱱᱚᱣᱟ ᱯᱨᱩᱯᱷ ᱯᱮ ᱟᱨ ᱱᱚᱰᱮ ᱠᱷᱚᱱᱟᱜ 1 ᱞᱟᱠᱷ ᱴᱟᱠᱟ ᱤᱫᱤ ᱯᱮ᱾ ᱟᱨᱦᱚᱸ ᱢᱟᱱᱮ 1 ᱞᱟᱠᱷ ᱴᱟᱠᱟ ᱤᱫᱤ ᱯᱮ, ᱟᱨᱦᱚᱸ ᱥᱟᱶᱛᱮ ᱱᱚᱣᱟ ᱦᱚᱸᱭ ᱞᱟᱹᱭ ᱦᱚᱪᱚ ᱟᱠᱟᱫ ᱡᱮ ᱵᱟᱝᱟ ᱟᱯᱮ ᱡᱩᱫᱤ 1 ᱞᱟᱠᱷ ᱴᱟᱠᱟ ᱯᱮ ᱠᱚᱢᱚᱜ ᱠᱟᱱᱟ, ᱮᱱᱠᱷᱟᱱ ᱫᱚ ᱱᱚᱣᱟ ᱫᱚ 5 ᱞᱟᱠᱷ ᱦᱚᱸ ᱟᱯᱮ ᱞᱟᱜᱟᱱ ᱫᱚ ᱢᱟᱱᱮ 5 ᱞᱟᱠᱷ ᱮᱢᱚᱜ ᱦᱚᱸ ᱟᱞᱮ ᱨᱮᱵᱮᱱ ᱢᱮᱱᱟᱜ ᱟᱠᱟᱫ ᱞᱮᱭᱟ ᱡᱮ ᱵᱟᱝᱟ ᱡᱩᱫᱤ ᱟᱯᱮ ᱯᱮ ᱯᱨᱩᱯᱷ ᱫᱟᱲᱮᱭᱟᱜᱼᱟ ᱱᱚᱣᱟ ᱟᱱᱥᱟᱭᱮᱱᱴᱤᱯᱷᱤᱠ ᱜᱮᱭᱟ ᱢᱤᱫᱴᱮᱱ᱾ ᱛᱚ ᱱᱚᱜᱼᱚ ᱱᱚᱝᱠᱟ, ᱛᱚ ᱱᱚᱣᱟ ᱵᱟᱵᱚᱫ ᱛᱮᱜᱮ ᱛᱮᱦᱮᱧᱟᱜ ᱵᱷᱤᱰᱤᱭᱳ ᱨᱮᱫᱚ ᱵᱚᱱ ᱠᱟᱛᱷᱟᱜᱼᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱠᱟᱛᱷᱟᱜ ᱟᱵᱚᱱ᱾ अब क्लिक करिए, अब क्लिक करिए। हो गया। ᱱᱚᱣᱟ ᱵᱷᱤᱰᱤᱭᱳ ᱯᱮ ᱧᱮᱞ ᱠᱮᱫ, ᱱᱚᱣᱟ ᱫᱚ ᱦᱩᱭᱩᱜ ᱠᱟᱱᱟ ᱫᱩᱢᱠᱟ ᱨᱮᱞᱣᱮ ᱥᱴᱮᱥᱚᱱ ᱨᱮᱱᱟᱜ, ᱡᱟᱦᱟᱸᱭ ᱫᱚ ᱚᱯᱨᱟᱫᱷᱤ ᱠᱟᱱᱟᱭ, ᱱᱩᱭ ᱯᱮ ᱧᱮᱞ ᱫᱟᱲᱮᱭᱟᱭ ᱠᱟᱱ ᱜᱮᱭᱟ, CCTV camera ᱨᱮ ᱧᱮᱞᱚᱜ ᱠᱟᱱᱟᱭ᱾ ᱟᱨ ᱱᱚᱣᱟ ᱪᱤᱛᱟᱹᱨ ᱨᱮᱯᱮ ᱧᱮᱞᱮᱜᱼᱟ ᱡᱮ ᱵᱟᱝᱟ ᱴᱨᱮᱱ ᱨᱮ ᱥᱟᱱᱛᱟᱲᱤ ᱛᱮ ᱚᱞ ᱠᱟᱱᱟ, ᱥᱮ ᱱᱚᱣᱟ ᱢᱟᱫᱷᱩᱯᱩᱨ ᱡᱚᱝᱥᱚᱱ ᱡᱟᱦᱟᱸ ᱠᱟᱱᱟ, ᱱᱚᱰᱮ ᱥᱟᱱᱛᱟᱲᱤ ᱛᱮᱠᱚ ᱮᱞᱟᱣᱩᱱᱥᱮᱜᱼᱟ᱾ ᱛᱚ ᱱᱚᱣᱟ ᱠᱚᱨᱮ ᱯᱮᱥᱮᱧᱡᱟᱨᱥ ᱠᱚ ᱫᱟᱭᱟ ᱠᱟᱛᱮ ᱟᱸᱡᱚᱢ ᱛᱟᱵᱚᱱ ᱯᱮ, 635009 ᱵᱚᱨᱫᱷᱚᱢᱟᱱ ᱡᱷᱟᱡᱷᱟ ᱢᱮᱢᱩ 2 ᱱᱚᱢᱵᱚᱨ ᱯᱞᱟᱴᱯᱷᱚᱨᱢ ᱨᱮ ᱦᱮᱡ ᱟᱠᱟᱱᱟ᱾ ᱥᱟᱨᱦᱟᱣ ᱜᱮ᱾ May I have ᱮᱴᱟᱜ ᱡᱟᱹᱛᱟᱜ ᱫᱚ ᱡᱟᱦᱟᱱᱟᱜ ᱟᱯᱚᱛᱛᱤ ᱵᱟᱹᱱᱩᱜ ᱠᱚᱣᱟ, ᱵᱟᱹᱠᱤ ᱟᱵᱚ ᱥᱟᱱᱛᱟᱲ ᱦᱚᱲ ᱜᱮ ᱢᱟᱱᱮ ᱚᱞ ᱪᱤᱠᱤ ᱨᱮᱱᱟᱜ ᱠᱚ ᱵᱤᱨᱳᱫᱮᱜᱼᱟ᱾ ᱟᱫᱚ ᱱᱩᱠᱩ ᱦᱚᱲ ᱫᱚ ᱱᱤᱭᱟᱹ ᱠᱟᱛᱷᱟᱧ ᱢᱮᱛᱟ ᱠᱚᱣᱟ ᱡᱮ ᱵᱚᱭᱦᱟ, ᱡᱮ ᱟᱯᱮ ᱡᱮ ᱱᱚᱣᱟ ᱡᱤᱱᱤᱥ ᱯᱮ ᱵᱤᱨᱳᱫᱮᱜᱼᱟ, ᱪᱚᱞᱚ ᱴᱷᱤᱠ ᱜᱮᱭᱟ, ᱵᱤᱨᱳᱫᱮᱜᱼᱟ ᱯᱮ, ᱟᱯᱮ ᱱᱟᱦᱟᱜ ᱵᱮᱥ ᱵᱟᱯᱮ ᱵᱩᱡᱷᱟᱹᱣ ᱟᱠᱟᱫ ᱛᱮᱯᱮ ᱵᱤᱨᱳᱫᱮᱜᱼᱟ᱾ ᱛᱚ ᱟᱫᱚ ᱟᱯᱮ ᱱᱤᱭᱟᱹ ᱴᱷᱤᱠᱟᱹᱭ ᱯᱮ ᱡᱮ ᱵᱟᱝᱟ ᱡᱟᱦᱟᱸ ᱞᱮᱠᱟ ᱫᱚ ᱱᱤᱛᱚᱜ ᱱᱟᱦᱟᱜ ᱟᱵᱚ ᱥᱟᱱᱛᱟᱲ ᱦᱚᱲ ᱠᱚ ᱠᱨᱤᱥᱪᱟᱱ ᱤᱫᱤᱜ ᱠᱟᱱᱟ, ᱡᱟᱦᱟᱸ ᱞᱮᱠᱟ ᱫᱚ ᱟᱯᱮ ᱵᱷᱤᱛᱤᱨ ᱨᱮᱜᱮ ᱟᱹᱰᱤ ᱜᱟᱱ ᱠᱚ ᱠᱨᱤᱥᱪᱟᱱ ᱠᱟᱱᱟ᱾ ᱟᱫᱚ ᱫᱷᱚᱨᱚᱢ ᱮᱴᱟᱜ ᱦᱚᱲᱟᱜ ᱵᱚᱱ ᱢᱟᱱᱟᱣᱮᱜᱼᱟ, ᱮᱴᱟᱜ ᱦᱚᱲᱟᱜ ᱵᱷᱟᱥᱟ ᱛᱮᱵᱚᱱ ᱚᱞ ᱯᱟᱲᱦᱟᱜᱼᱟ, ᱮᱱᱠᱷᱟᱱ ᱮᱴᱟᱜ ᱦᱚᱲᱟᱜ ᱵᱚᱸᱜᱟ ᱵᱩᱨᱩ ᱵᱚᱱ ᱯᱟᱸᱡᱟᱭᱮᱫ ᱠᱚᱣᱟ᱾ ᱮᱱᱠᱷᱟᱱ ᱫᱚ ᱱᱚᱣᱟ ᱟᱯᱮ ᱪᱮᱫᱟᱜ ᱵᱟᱯᱮ ᱩᱭᱦᱟᱹᱨᱮᱜᱼᱟ ᱡᱮ ᱵᱟᱝᱟ ᱥᱟᱱᱛᱟᱲᱟᱜ, ᱟᱵᱚ ᱡᱟᱦᱟᱸ ᱥᱟᱱᱛᱟᱲᱟᱜ ᱚᱥᱛᱤᱛᱣᱚ ᱵᱚᱱ ᱢᱮᱛᱟᱜ ᱠᱟᱱᱟ, ᱥᱟᱱᱛᱟᱲᱟᱜ ᱚᱥᱛᱤᱛᱣᱚ ᱢᱟ ᱟᱵᱚ ᱜᱮ ᱢᱮᱴᱟᱣ ᱫᱷᱟᱱᱫᱟ ᱨᱮ ᱢᱮᱱᱟᱜ ᱟᱠᱟᱫ ᱵᱚᱱᱟ᱾ ᱥᱮ ᱟᱯᱮ ᱡᱟᱦᱟᱸ ᱛᱤᱱᱟᱹᱜ ᱯᱮ ᱵᱤᱨᱳᱫᱮᱜᱼᱟ, ᱟᱯᱮ ᱜᱮᱛᱚ ᱚᱱᱟ ᱢᱮᱴᱟᱣ ᱪᱚᱠᱠᱚᱨ ᱨᱮ ᱢᱮᱱᱟᱜ ᱟᱠᱟᱫ ᱯᱮᱭᱟ᱾ ᱛᱚ ᱥᱟᱱᱛᱟᱲᱟᱜ ᱢᱤᱫᱴᱤᱡ ᱚᱥᱛᱤᱛᱣᱚ ᱡᱩᱫᱤ ᱯᱮ ᱢᱮᱴᱟᱣᱟ, ᱮᱱᱠᱷᱟᱱ ᱫᱚ ᱱᱚᱣᱟ ᱫᱚ ᱚᱠᱟ ᱞᱮᱠᱟᱜ ᱠᱟᱱᱟ ᱡᱤᱱᱤᱥᱴᱟ? ᱮᱱᱠᱷᱟᱱ ᱵᱷᱚᱵᱤᱥᱥᱚᱛ ᱨᱮ ᱠᱤ ᱟᱯᱮ ᱯᱮ ᱞᱟᱹᱭ ᱫᱟᱲᱮᱭᱟᱜᱼᱟ ᱟᱞᱮ ᱫᱚᱞᱮ ᱥᱟᱱᱛᱟᱲ ᱠᱟᱱᱟ ᱢᱮᱱᱛᱮ? ᱪᱮᱫᱟᱜ ᱥᱟᱱᱛᱟᱲᱟᱜ ᱪᱤᱱᱦᱟᱹ ᱢᱮᱴᱟᱣ ᱨᱮᱜᱮ ᱟᱯᱮ ᱯᱮ ᱪᱷᱩᱴᱟᱹᱣ ᱟᱠᱟᱱᱟ? ᱠᱷᱟᱱ ᱫᱚ ᱱᱚᱣᱟ ᱫᱚ ᱵᱷᱩᱞ ᱠᱟᱱᱟ᱾ ᱟᱨ ᱢᱤᱫᱴᱤᱡ ᱠᱟᱛᱷᱟ ᱱᱚᱣᱟ ᱦᱩᱭᱩᱜ ᱠᱟᱱᱟ ᱡᱮ ᱵᱟᱝᱟ ᱱᱮᱥ ᱠᱷᱚᱱ ᱢᱟ ᱚᱞᱪᱤᱠᱤ ᱢᱟ ᱱᱮᱥ ᱜᱮᱯᱮ ᱵᱤᱨᱳᱫᱮᱜᱼᱟ, ᱚᱱᱠᱟ ᱢᱟ ᱵᱟᱝᱟ, ᱢᱟᱲᱟᱝ ᱦᱚᱸᱯᱮ ᱵᱤᱨᱳᱫ ᱟᱹᱜᱩ ᱟᱠᱟᱫ ᱜᱮᱭᱟ ᱟᱹᱰᱤ ᱫᱷᱟᱣ, ᱥᱮ ᱵᱚᱪᱷᱚᱨ ᱵᱚᱪᱷᱚᱨ ᱜᱮ ᱱᱚᱣᱟ ᱫᱚ ᱧᱮᱞ ᱦᱤᱡᱩᱜ ᱠᱟᱱ ᱜᱮᱭᱟ ᱡᱮ ᱵᱟᱝᱟ ᱵᱤᱨᱳᱫᱮᱜ ᱜᱮᱭᱟ ᱯᱮ᱾ ᱛᱚ ᱡᱩᱫᱤ ᱯᱮ ᱵᱤᱨᱳᱫᱮᱜᱼᱟ, ᱪᱚᱞᱚ ᱴᱷᱤᱠ ᱜᱮᱭᱟ, ᱟᱯᱮ ᱴᱷᱮᱱ ᱢᱤᱫᱴᱤᱡ ᱠᱚᱥᱪᱮᱱ ᱛᱟᱦᱮᱱ ᱠᱟᱱᱟ ᱡᱮ ᱵᱟᱝᱟ ᱱᱮᱥ ᱡᱟᱦᱟᱸᱭ ᱠᱚᱠᱚ ᱵᱤᱨᱳᱫ ᱠᱟᱜᱼᱟ, ᱩᱱᱠᱩ ᱫᱤᱱ ᱠᱟᱞᱚᱢ ᱪᱮᱫᱟᱜ ᱵᱟᱠᱚ ᱵᱤᱨᱳᱫ ᱞᱟᱜᱼᱟ? ᱟᱨ ᱫᱤᱱ ᱠᱟᱞᱚᱢ ᱡᱟᱦᱟᱸᱭ ᱠᱚᱠᱚ ᱵᱤᱨᱳᱫᱮᱫ ᱛᱟᱦᱮᱱ, ᱩᱱᱠᱩ ᱦᱚᱲ ᱱᱮᱥ ᱠᱚ ᱚᱠᱟᱭᱮᱱᱟ? ᱥᱮ ᱟᱯᱮ ᱫᱚ ᱢᱤᱫᱴᱤᱡ ᱡᱟᱦᱟᱸ ᱞᱮᱠᱟ ᱫᱷᱚᱨᱚᱢ ᱵᱟᱵᱚᱫ ᱛᱮᱠᱚ ᱠᱚᱱᱵᱷᱟᱨᱴ ᱟᱠᱟᱫ ᱯᱮᱭᱟ, ᱚᱱᱠᱟ ᱯᱟᱞᱮᱱ ᱟᱯᱮ ᱜᱨᱩᱯ ᱜᱨᱩᱯ ᱠᱚ ᱫᱚᱦᱚ ᱟᱠᱟᱫ ᱯᱮᱭᱟ ᱡᱮ ᱵᱟᱝᱟ ᱟᱯᱮ ᱵᱚᱭᱦᱟ ᱱᱮᱥ ᱫᱚ ᱟᱯᱮ ᱱᱤᱱᱟᱹᱜ ᱦᱚᱲ ᱛᱮ ᱵᱤᱨᱳᱫ ᱯᱮ, ᱠᱟᱞᱚᱢ ᱫᱚ ᱱᱤᱱᱟᱹᱜ ᱦᱚᱲ ᱛᱮ ᱵᱤᱨᱳᱫ ᱯᱮ᱾ ᱛᱚ ᱚᱱᱠᱟ ᱢᱟ ᱵᱟᱝᱟ ᱥᱮ᱾ ᱛᱚ ᱚᱱᱟ ᱫᱚ ᱟᱯᱮ ᱫᱚ ᱵᱩᱡᱷᱟᱹᱣ ᱫᱚᱨᱠᱟᱨ ᱠᱟᱱᱟ, ᱫᱷᱚᱨᱚᱢ ᱯᱮ ᱵᱚᱫᱚᱞ ᱟᱠᱟᱫᱼᱟ᱾ ᱛᱚ ᱥᱟᱱᱛᱟᱲᱟᱜ ᱚᱥᱛᱤᱛᱣᱚ ᱢᱮᱴᱟᱣ ᱨᱮᱫᱚ ᱢᱟᱱᱮ ᱡᱚᱛᱚ ᱠᱷᱚᱱᱟᱜ ᱢᱟᱨᱟᱝ ᱡᱩᱫᱤ ᱚᱱᱟᱨᱮ ᱡᱟᱦᱟᱸᱭ ᱦᱩᱭᱩᱜ ᱛᱟᱭᱟ, ᱟᱯᱮ ᱥᱟᱱᱛᱟᱲᱟᱜ ᱯᱮᱦᱪᱟᱱ ᱥᱮ ᱥᱟᱱᱛᱟᱲᱟᱜ ᱢᱤᱫᱴᱤᱡ ᱚᱥᱛᱤᱛᱣᱚ ᱢᱮᱴᱟᱣ ᱨᱮᱯᱮ ᱪᱷᱩᱴᱟᱹᱣ ᱠᱟᱱᱟ᱾ ᱛᱚ ᱱᱚᱣᱟ ᱫᱚ ᱡᱟᱦᱟᱸ ᱨᱮ ᱵᱟᱝ ᱡᱟᱦᱟᱸ ᱨᱮ ᱵᱷᱚᱵᱤᱥᱥᱚᱛ ᱨᱮᱫᱚ ᱟᱯᱮ ᱦᱚᱸᱭ ᱟᱜᱷᱟᱛ ᱯᱮ ᱜᱮᱭᱟ, ᱥᱮ ᱱᱚᱣᱟ ᱫᱟᱨᱟᱭ ᱛᱮᱫᱚ ᱟᱯᱮᱭᱟᱜ ᱦᱚᱸ ᱞᱚᱥ ᱦᱩᱭᱩᱜ ᱜᱮᱭᱟ᱾ ᱛᱚ ᱱᱚᱜᱼᱚ ᱱᱟ ᱠᱚᱫᱚ ᱪᱤᱱᱛᱟᱹ ᱵᱷᱟᱵᱽᱱᱟ ᱠᱟᱛᱮᱱ ᱢᱟᱱᱮ ᱠᱟᱹᱢᱤ ᱫᱚᱨᱠᱟᱨ ᱠᱟᱱᱟ᱾ ᱟᱨ ᱡᱩᱫᱤ ᱵᱟᱯᱮ ᱪᱤᱱᱛᱟᱹ ᱫᱟᱲᱮᱭᱟᱜ ᱠᱟᱱᱟ, ᱮᱱᱠᱷᱟᱱ ᱢᱟ ᱚᱱᱟ ᱢᱟ ᱦᱟᱸᱜ ᱟᱞᱮ ᱡᱟᱦᱟᱸ ᱯᱮ ᱩᱭᱦᱟᱹᱨ ᱠᱟᱜᱼᱟ, ᱚᱱᱟ ᱢᱟ ᱦᱟᱸᱜ ᱵᱟᱞᱮ ᱯᱩᱨᱟᱹᱣ ᱦᱚᱪᱚᱣᱟᱜ ᱠᱟᱱ ᱛᱟᱯᱮᱭᱟ᱾ ᱟᱨ ᱡᱮ ᱯᱮ ᱞᱟᱹᱭᱟ ᱟᱱᱥᱟᱭᱮᱱᱴᱤᱯᱷᱤᱠ, ᱟᱱᱥᱟᱭᱮᱱᱴᱤᱯᱷᱤᱠ ᱵᱚᱪᱷᱚᱨ ᱵᱚᱪᱷᱚᱨ ᱯᱮ ᱞᱟᱹᱭᱟ, ᱛᱟᱦᱚᱞᱮ ᱠᱷᱟᱱ ᱫᱚ ᱪᱮᱞᱮᱧᱡᱽ ᱠᱚ ᱮᱢ ᱟᱠᱟᱫ ᱯᱮᱭᱟ, ᱚᱱᱟ ᱪᱮᱞᱮᱧᱡᱽ ᱨᱮ ᱪᱮᱫᱟᱜ ᱵᱟᱯᱮ ᱢᱮᱥᱟᱜ ᱠᱟᱱᱟ? 1 ᱞᱟᱠᱷ ᱴᱟᱠᱟ ᱯᱮ ᱧᱟᱢᱟ, ᱟᱨᱦᱚᱸ TA DA ᱟᱞᱟᱜᱽ ᱥᱮ᱾ ᱪᱚᱞᱚ, ᱦᱤᱡᱩᱜ ᱛᱟᱵᱚᱱ ᱢᱟ ᱥᱟᱦᱱᱟ ᱥᱮᱞᱮᱫ᱾ ᱟᱨ ᱛᱤᱱᱟᱹᱜ ᱜᱟᱱ ᱰᱩᱢᱠᱟᱹ ᱨᱤᱱ ᱠᱚᱞᱮᱡᱽ, ᱰᱩᱢᱠᱟᱹ ᱥᱤᱫᱚ ᱠᱟᱹᱱᱦᱩ ᱤᱭᱩᱱᱤᱵᱷᱟᱨᱥᱤᱴᱤ ᱨᱤᱱ ᱠᱚᱞᱮᱡᱽ ᱠᱩᱲᱤ ᱠᱚ, ᱡᱟᱦᱟᱸᱭ ᱠᱚ ᱪᱷᱟᱹᱯᱨᱤ ᱢᱚᱰᱮᱞ ᱠᱩᱲᱤ, ᱩᱱᱠᱩ ᱴᱷᱮᱱ ᱦᱚᱸ ᱱᱮᱦᱚᱨ ᱛᱟᱦᱮᱱ ᱠᱟᱱᱟ, ᱫᱮᱞᱟᱝ ᱟᱯᱮ ᱦᱚᱸ ᱦᱤᱡᱩᱜ ᱯᱮ, 1 ᱞᱟᱠᱷ ᱴᱟᱠᱟ ᱤᱫᱩ ᱯᱮ ᱧᱟᱢᱟ ᱪᱮ ᱵᱟᱯᱮ ᱧᱟᱢᱟ? ᱦᱟᱹᱱᱤ ᱱᱟᱭᱟᱜ ᱩᱥᱠᱟᱹᱣ ᱛᱮᱯᱮ ᱫᱚᱱ ᱟᱹᱪᱩᱨᱚᱜ ᱠᱟᱱᱟ, 1 ᱴᱟᱠᱟ ᱦᱚᱸ ᱵᱟᱯᱮ ᱧᱟᱢᱮᱜᱼᱟ᱾ ᱵᱚᱨᱚᱝ ᱯᱮ ᱚᱞᱚᱜ ᱯᱟᱲᱦᱟᱣ ᱞᱮᱱᱠᱷᱟᱱ ᱫᱚ ᱠᱤᱪᱷᱩ ᱱᱚᱞᱮᱡᱽ ᱟᱨᱡᱟᱜ ᱛᱟᱯᱮᱭᱟ᱾ ᱫᱮᱞᱟᱝ ᱩᱱᱠᱩ ᱦᱤᱡᱩᱜ ᱯᱮ, ᱩᱱᱠᱩ ᱦᱚᱸ ᱟᱯᱮ 1 ᱞᱟᱠᱷ ᱴᱟᱠᱟ ᱯᱮ ᱧᱟᱢᱟ, ᱡᱟᱦᱟᱱᱟᱜ ᱜᱮ ᱵᱤᱡᱽᱱᱮᱥ ᱠᱟᱛᱮ, ᱵᱟᱹᱱᱤᱡ ᱵᱮᱯᱟᱨ ᱠᱟᱛᱮ ᱟᱹᱥᱩᱞᱚᱜ ᱯᱮ ᱤᱱᱟᱹ ᱯᱩᱭᱥᱟᱹ ᱛᱮ᱾ ᱡᱟᱦᱟᱸ ᱯᱮ ᱠᱟᱞᱠᱟᱞᱟᱣ ᱟᱹᱪᱩᱨᱚᱜ ᱠᱟᱱᱟ ᱵᱟᱡᱟᱨ ᱨᱮ, ᱦᱟᱡᱟᱨ ᱨᱮ, ᱦᱟᱸᱰᱮ ᱱᱟᱰᱮ, ᱮᱢᱟᱱ ᱛᱮᱢᱟᱱ, 1 ᱞᱟᱠᱷ ᱴᱟᱠᱟ ᱤᱫᱤ ᱯᱮ᱾ ᱡᱩᱫᱤ ᱯᱮ ᱠᱚᱢᱚᱜ ᱠᱟᱱᱟ, ᱚᱱᱟ ᱦᱚᱸ ᱢᱮᱱ ᱯᱮ, ᱟᱞᱮ 5 ᱞᱟᱠᱷ ᱫᱚᱨᱠᱟᱨ, 5 ᱞᱟᱠᱷ ᱦᱚᱸ ᱨᱮᱰᱤ ᱜᱮ ᱢᱮᱱᱟᱜᱼᱟ, 5 ᱞᱟᱠᱷ ᱦᱚᱸ ᱨᱮᱰᱤ ᱜᱮ ᱢᱮᱱᱟᱜᱼᱟ, ᱥᱟᱯᱲᱟᱣ ᱨᱮᱜᱮ ᱢᱮᱱᱟᱜᱼᱟ, ᱟᱯᱮ ᱢᱮᱱ ᱯᱮ᱾ ᱤᱠᱷᱟᱹᱱ ᱡᱩᱫᱤ ᱵᱟᱯᱮ ᱫᱟᱲᱮᱭᱟᱜᱼᱟ, ᱟᱯᱮᱭᱟᱜ ᱡᱩᱠᱛᱤ ᱡᱩᱫᱤ ᱡᱚᱛᱚ ᱠᱚ ᱠᱷᱚᱸᱰᱚᱱ ᱠᱮᱜᱼᱟ ᱱᱩᱠᱩ ᱯᱮᱭᱟ ᱡᱟᱡᱮᱥ, ᱮᱱᱠᱷᱟᱱ ᱫᱚ ᱚᱱᱟ 5 ᱞᱟᱠᱷ ᱨᱮᱭᱟᱜ ᱰᱚᱵᱚᱞ ᱯᱮ ᱴᱷᱤᱠᱟᱹ ᱟᱠᱟᱫ ᱜᱮᱫᱚ, 10 ᱞᱟᱠᱷ, ᱤᱱᱟᱹᱜ ᱰᱤᱯᱚᱡᱤᱴ ᱚᱴᱚ ᱛᱮ ᱦᱩᱭᱩᱜᱼᱟ᱾ ᱵᱟᱝᱠᱷᱟᱱ ᱢᱟ ᱟᱢᱟᱜ ᱵᱚᱫᱱᱟᱢ ᱜᱮ ᱜᱟᱱᱚᱜᱼᱟ, ᱵᱚᱫᱱᱟᱢ ᱜᱮᱢ ᱜᱟᱱᱚᱜᱼᱟ᱾ ᱤᱧ ᱡᱩᱫᱤᱧ ᱢᱮᱱᱟ ᱩᱱᱤ ᱪᱷᱟᱹᱯᱨᱤ ᱠᱩᱲᱤ ᱡᱟᱦᱟᱸᱭ ᱵᱤᱨᱳᱫᱷᱮᱫ ᱛᱟᱦᱮᱸᱫ, ᱡᱟᱦᱟᱸᱭ ᱢᱚᱱᱛᱚᱵᱵᱚᱭ ᱮᱢ ᱟᱠᱟᱫᱼᱟ, ᱟᱡᱟᱜ ᱵᱚᱭᱟᱱ ᱡᱟᱦᱟᱸᱭ ᱮᱢ ᱟᱠᱟᱫᱼᱟ ᱚᱞᱪᱤᱠᱤ ᱮᱜᱮᱱᱥᱴ ᱛᱮ, ᱦᱟᱱᱠᱟ ᱠᱚ ᱨᱚᱲᱟ, ᱱᱟᱝᱠᱟ ᱠᱚ ᱨᱚᱲᱟ, ᱚᱱᱟ ᱠᱟᱛᱷᱟ ᱩᱱᱤ ᱪᱷᱟᱹᱯᱨᱤ ᱠᱩᱲᱤ, ᱤᱧ ᱢᱟᱧ ᱩᱱᱤ ᱢᱟᱧ ᱢᱮᱱᱟ ᱵᱮᱥᱭᱟ ᱠᱟᱱᱟᱭ, ᱵᱟᱢᱵᱟᱞ ᱠᱟᱱᱟᱭ, ᱵᱟᱹᱪᱠᱟᱹᱨ ᱠᱟᱱᱟᱭ᱾ ᱩᱱᱤ ᱫᱚ 50 ᱜᱚᱴᱟᱝ ᱢᱩᱥᱞᱟᱹ ᱠᱚᱲᱟ ᱥᱟᱞᱟᱜ ᱮ ᱜᱤᱛᱤᱡ ᱟᱹᱪᱩᱨ ᱟᱠᱟᱱᱟ᱾ ᱱᱚᱝᱠᱟ ᱤᱧᱤᱧ ᱢᱮᱱ ᱠᱷᱟᱱ ᱟᱨᱤᱧ ᱨᱚᱲ ᱟᱹᱪᱩᱨ ᱠᱷᱟᱱ, ᱤᱧᱟᱹᱜ ᱯᱨᱚᱢᱟᱬ ᱫᱚᱨᱠᱟᱨᱚᱜᱼᱟ ᱪᱮ? ᱯᱨᱚᱢᱟᱬ ᱫᱚᱨᱠᱟᱨᱚᱜᱼᱟ᱾ ᱟᱹᱛᱷᱟᱹᱲᱤ ᱡᱩᱫᱤ ᱩᱱᱤ ᱤᱧ ᱵᱚᱭᱟᱱᱮᱭᱟ, ᱜᱚᱭᱟ ᱤᱭᱟᱹᱧ, ᱚᱱᱟ ᱵᱟᱝ ᱱᱟᱯᱟᱭᱚᱜᱼᱟ ᱪᱮ? ᱡᱟᱥᱴ ᱚᱱᱠᱟ ᱜᱮ ᱚᱞᱪᱤᱠᱤᱢ ᱜᱚᱭᱟ ᱜᱮᱭᱟ, ᱚᱞᱪᱤᱠᱤᱢ ᱵᱚᱭᱟᱱᱮᱜᱼᱟ, ᱤᱱᱠᱟᱹ ᱛᱮᱫᱚ ᱵᱟᱝ ᱜᱮ᱾ ᱟᱢ ᱥᱟᱹᱨᱤᱭᱟᱜ ᱯᱨᱚᱢᱟᱱ ᱮᱢ ᱢᱮ᱾ ᱡᱩᱫᱤ ᱟᱢ ᱯᱨᱚᱢᱟᱬ ᱵᱟᱢ ᱮᱢ ᱫᱟᱲᱮᱭᱟᱜ ᱠᱟᱱᱟ, ᱮᱱᱠᱷᱟᱱ ᱫᱚ ᱥᱟᱹᱨᱤᱜᱮᱢ ᱵᱟᱵᱟᱞ ᱜᱮᱭᱟ, ᱥᱟᱹᱨᱤᱜᱮᱢ ᱵᱟᱹᱪᱠᱟᱹᱨ ᱜᱮᱭᱟ, ᱥᱟᱹᱨᱤᱜᱮ ᱟᱢ ᱫᱚ ᱦᱟᱡᱟᱨ ᱜᱚᱴᱟᱝ ᱠᱚᱲᱟ ᱴᱷᱮᱱ ᱥᱟᱞᱟᱜ ᱮᱢ ᱜᱤᱛᱤᱡ ᱟᱠᱟᱱᱟ᱾ ᱚᱱᱟ ᱫᱤᱥᱚᱢ ᱦᱚᱲ ᱠᱚ ᱢᱮᱱᱟ, ᱫᱮᱞᱟᱝ ᱦᱤᱡᱩᱜ ᱢᱮ ᱪᱷᱟᱹᱯᱨᱤ ᱵᱤᱴᱤ, ᱪᱷᱟᱹᱯᱨᱤ ᱢᱟᱹᱭ, ᱟᱢ ᱦᱚᱸ ᱱᱮᱣᱛᱟ ᱛᱟᱦᱮᱱ ᱠᱟᱱᱟ, ᱫᱮᱞᱟᱝ ᱞᱟᱠᱷᱮ ᱴᱟᱠᱟᱢ ᱧᱟᱢᱟ, ᱡᱩᱫᱤᱢ ᱠᱚᱢᱚᱜᱼᱟ 5 ᱞᱟᱠᱷ ᱴᱟᱠᱟ ᱦᱚᱸᱢ ᱧᱟᱢ ᱫᱟᱲᱮᱭᱟᱜᱼᱟ ᱣᱤᱛᱷ TA DA᱾ ᱟᱨ ᱡᱩᱫᱤ ᱵᱟᱢ ᱫᱟᱲᱮᱭᱟᱜᱼᱟ, ᱤᱱᱴᱩ 2, ᱚᱱᱟ ᱨᱮᱱᱟᱝ ᱤᱱᱟᱹᱜ ᱮᱢ ᱦᱩᱭᱩᱜᱼᱟ᱾ ᱢᱤᱫ ᱦᱚᱲ ᱵᱚᱭᱟᱱ ᱫᱚ ᱟᱞᱜᱟ ᱜᱮᱭᱟ, ᱯᱨᱚᱢᱟᱬ ᱯᱩᱨᱟᱹᱣ ᱢᱮ, ᱫᱤᱥᱚᱢ ᱦᱚᱲ ᱠᱚ ᱧᱮᱞ ᱫᱟᱲᱮᱭᱟᱜ ᱢᱟ ᱟᱨ ᱠᱚ ᱴᱷᱤᱠᱟᱹ ᱫᱟᱲᱮᱭᱟᱜ ᱢᱟ ᱥᱟᱹᱨᱤᱜᱮ ᱱᱚᱝᱠᱟᱱᱟ ᱢᱮᱱᱛᱮ᱾ ᱱᱩᱭ ᱢᱟᱹᱭ ᱜᱤᱫᱽᱨᱟᱹᱭ ᱵᱚᱭᱟᱱ ᱠᱮ, ᱢᱟᱱᱮ ᱡᱩᱠᱛᱤ ᱯᱩᱨᱟᱹᱣ ᱠᱮᱜᱼᱟᱭ, ᱱᱩᱭ ᱯᱨᱤᱱᱥᱤᱯᱟᱞᱮ ᱯᱩᱨᱟᱹᱣ ᱠᱮᱜᱼᱟ, ᱱᱩᱭ ᱞᱮᱠᱪᱟᱨᱮ ᱯᱩᱨᱟᱹᱣ ᱠᱮᱜᱼᱟ᱾ ᱟᱯᱮᱭᱟᱜ ᱫᱚ ᱡᱤᱨᱳ ᱜᱮᱭᱟ ᱛᱟᱯᱮ ᱱᱚᱞᱮᱡᱽ᱾ ᱱᱚᱣᱟ ᱠᱷᱟᱹᱛᱤᱨ ᱡᱟᱦᱟᱸ ᱫᱷᱚᱨᱚᱢ ᱨᱮᱯᱮ ᱵᱚᱥᱠᱚᱫ ᱟᱠᱟᱱᱟ, ᱤᱥᱟᱹᱭ ᱫᱷᱚᱨᱚᱢ ᱨᱮᱯᱮ ᱵᱚᱥᱠᱚᱫ ᱟᱠᱟᱱᱟ, ᱚᱸᱰᱮ ᱠᱨᱚᱥ ᱠᱩᱥᱪᱟᱱ ᱨᱮᱱᱟᱝ ᱜᱮ ᱫᱟᱣ ᱜᱮ ᱛᱟᱯᱮ ᱵᱟᱹᱱᱩᱜᱼᱟ᱾ ᱵᱤᱰᱟᱹᱣ ᱯᱮᱥᱮ, ᱪᱟᱨᱪ ᱨᱮ ᱪᱟᱞᱟᱣ ᱠᱟᱛᱮ ᱵᱟᱭᱵᱮᱞ ᱯᱟᱲᱦᱟᱣ ᱚᱠᱛᱚ ᱟᱯᱮ ᱚᱸᱰᱮ ᱡᱟᱦᱟᱸ ᱛᱤᱱᱟᱹᱜ ᱜᱮ ᱢᱮᱱᱟᱜᱼᱟ ᱚᱱᱚᱞ, ᱚᱱᱟ ᱨᱮᱭᱟᱜ ᱠᱨᱚᱥ ᱠᱩᱥᱪᱟᱱ ᱯᱮ ᱫᱟᱲᱮᱭᱟᱜᱼᱟ ᱪᱮ ᱩᱱᱠᱩ ᱯᱷᱟᱫᱟᱨ ᱠᱚᱴᱷᱮᱱ ᱪᱮ ᱥᱤᱥᱴᱟᱨ ᱠᱚᱴᱷᱮᱱ? ᱵᱟᱯᱮ ᱫᱟᱲᱮᱭᱟᱜᱼᱟ᱾ ᱡᱩᱫᱤ ᱯᱮ ᱠᱨᱚᱥ ᱠᱩᱥᱪᱟᱱᱟ, ᱮᱱᱠᱷᱟᱱ ᱫᱚ ᱟᱯᱮᱭᱟᱜ ᱫᱷᱚᱨᱚᱢ ᱠᱷᱚᱱ ᱠᱚ ᱥᱟᱦᱟ ᱫᱟᱲᱮᱭᱟᱯᱮᱭᱟ᱾ ᱪᱮᱠᱟᱛᱮ? ᱟᱯᱮᱭᱟᱜ ᱫᱷᱚᱨᱚᱢ ᱨᱮ ᱚᱱᱟ ᱜᱮ ᱵᱟᱹᱱᱩᱜ᱾ ᱡᱟᱦᱟᱸᱭ ᱢᱮᱛᱟᱢᱟ ᱫᱚ ᱚᱱᱟ ᱟᱸᱡᱚᱢ ᱛᱮ ᱦᱩᱭᱟᱢᱟ, ᱚᱱᱟ ᱵᱟᱛᱟᱣ ᱛᱮ ᱦᱩᱭᱟᱢᱟ, ᱱᱚ ᱠᱨᱚᱥ ᱠᱩᱥᱪᱟᱱ᱾ ᱚᱱᱟ ᱞᱮᱠᱟᱱ ᱠᱚ ᱠᱟᱱᱟ ᱯᱮ ᱟᱯᱮ ᱫᱚ᱾ ᱞᱮᱠᱤᱱ ᱱᱚᱰᱮ ᱫᱚ ᱠᱨᱚᱥ ᱠᱩᱥᱪᱟᱱ ᱨᱮ ᱚᱫᱷᱤᱠᱟᱨ ᱢᱮᱱᱟᱜᱼᱟ, ᱦᱤᱡᱩᱜ ᱯᱮ, ᱠᱨᱚᱥ ᱠᱩᱥᱪᱟᱱ ᱫᱟᱲᱮᱭᱟᱜᱼᱟ ᱯᱮ ᱚᱞᱪᱤᱠᱤ ᱪᱮᱛᱟᱱ ᱛᱮ᱾ ᱩᱱᱠᱩ ᱯᱮᱭᱟ ᱡᱮᱡᱽ ᱠᱚ ᱠᱷᱟᱸᱰᱟᱱ ᱛᱟᱯᱮᱭᱟ᱾ ᱚᱱᱟ ᱦᱚᱸ ᱮᱛᱚᱢ ᱠᱚᱧᱮ ᱠᱚ ᱫᱩᱲᱩᱵ ᱟᱹᱪᱩᱨ ᱠᱚ ᱳᱰᱤᱥᱟ ᱜᱚᱵᱷᱢᱮᱱᱴ ᱨᱤᱱ ᱯᱩᱞᱤᱥ ᱯᱨᱚᱥᱟᱥᱚᱱ, ᱢᱤᱰᱤᱭᱟ ᱠᱚ ᱫᱩᱲᱩᱵ ᱠᱚᱜᱼᱟ, ᱠᱮᱢᱮᱨᱟ ᱛᱟᱦᱮᱱᱟ ᱥᱚᱛᱚᱱᱛᱨᱚ, ᱞᱟᱭᱤᱵᱷ ᱴᱮᱞᱤᱠᱟᱥᱴ ᱠᱚ ᱧᱮᱞᱟ᱾ ᱡᱤᱛᱠᱟᱹᱨᱚᱜ ᱠᱷᱟᱱ ᱫᱚ ᱵᱷᱟᱹᱜᱤ ᱞᱮᱠᱟ ᱡᱤᱛᱠᱟᱹᱨᱚᱜ ᱢᱮ, ᱟᱨ ᱦᱮᱨᱟᱣ ᱠᱷᱟᱱ ᱫᱚ ᱥᱮᱛᱟᱜ ᱠᱷᱚᱱ ᱱᱤᱫᱷᱟᱹᱱ ᱠᱟᱛᱮ ᱦᱮᱨᱟᱣ ᱢᱮ, ᱪᱟᱦᱮ ᱟᱞᱚᱢ ᱜᱟᱹᱯᱩᱡ ᱠᱟᱛᱮ ᱨᱩᱣᱟᱹᱲ ᱦᱚᱸ ᱡᱮᱢᱚᱱ ᱟᱞᱚᱢ ᱫᱟᱲᱮᱭᱟᱜ ᱢᱟ᱾ ᱚᱱᱠᱟ ᱫᱚᱨᱠᱟᱨᱚᱜᱼᱟ ᱪᱮ? ᱥᱟᱹᱨᱤᱜᱮ ᱡᱩᱫᱤ ᱟᱢᱮᱢ ᱡᱤᱛᱠᱟᱹᱨᱚᱜ ᱥᱟᱱᱟᱭᱮᱫ ᱢᱮᱭᱟ, ᱤᱧ ᱨᱮᱦᱚᱸ, ᱟᱢ ᱨᱮᱦᱚᱸ, ᱟᱨ ᱩᱱᱤ ᱦᱚᱸ, ᱮᱱᱤ ᱯᱟᱨᱥᱚᱱ ᱡᱟᱦᱟᱸᱭ ᱜᱮ, ᱪᱟᱞᱟᱝ ᱦᱤᱡᱩᱜ ᱢᱟ, ᱟᱯᱮ ᱯᱨᱚᱢᱟᱬ ᱯᱮ᱾ 1955 ᱨᱮ ᱪᱤᱠᱟᱜᱳ ᱨᱮ ᱡᱟᱦᱟᱸ ᱚᱞ ᱣᱟᱨᱞᱰ ᱨᱮᱱᱟᱝ ᱥᱠᱨᱤᱯᱴ ᱥᱚᱢᱢᱤᱞᱚᱱᱤ ᱦᱩᱭ ᱞᱮᱱᱟ, ᱥᱮᱱᱮᱞᱮᱫ ᱦᱩᱭ ᱞᱮᱱᱟ, ᱥᱮᱢᱤᱱᱟᱨ ᱦᱩᱭ ᱞᱮᱱᱟ, ᱚᱱᱟ ᱚᱸᱰᱮ ᱡᱟᱦᱟᱸᱭ ᱯᱩᱭᱞᱩ ᱛᱷᱟᱱ ᱮ ᱟᱢᱮᱴ ᱞᱮᱜᱼᱟ, ᱯᱩᱭᱞᱩ ᱴᱷᱟᱶ ᱮ ᱟᱢᱮᱴ ᱞᱮᱜᱼᱟ ᱚᱞᱪᱤᱠᱤ, ᱯᱩᱨᱟᱹ ᱥᱚᱨᱮᱥ ᱴᱷᱟᱶ ᱮ ᱟᱢᱮᱴ ᱞᱮᱜᱼᱟ᱾ ᱥᱟᱭᱮᱱᱴᱤᱯᱷᱤᱠ ᱚᱞᱪᱤᱠᱤ ᱚᱞ ᱠᱟᱱᱟ ᱢᱮᱱᱛᱮ ᱥᱟᱱᱟᱢ ᱣᱟᱨᱞᱰ ᱨᱮᱱ ᱠᱚ ᱵᱟᱲᱟᱭ ᱠᱮᱜᱼᱟ᱾ UNO ᱚᱱᱟᱭ ᱥᱟᱹᱠᱷᱤ ᱥᱚᱵᱷᱟ ᱟᱫᱼᱟ᱾ ᱚᱱᱟ ᱟᱯᱮ ᱵᱷᱩᱞ ᱢᱮᱱᱛᱮ ᱯᱨᱚᱢᱟᱬ ᱯᱮ᱾ ᱥᱟᱹᱫᱷᱩ ᱨᱟᱢᱪᱟᱸᱫᱽ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ, ᱡᱚᱭᱯᱟᱞ ᱥᱤᱝ ᱢᱩᱱᱰᱟ, ᱥᱩᱱᱟᱹᱨᱟᱢ ᱥᱚᱨᱮᱱ, ᱱᱩᱠᱩᱣᱟᱱ ᱛᱮ ᱡᱟᱦᱟᱸ ᱠᱚ ᱪᱟᱞᱟᱣ ᱞᱮᱱᱟ ᱟᱨ ᱠᱚ ᱤᱫᱤ ᱞᱮᱜᱼᱟ ᱱᱚᱣᱟ ᱚᱞ ᱣᱟᱨᱞᱰ ᱥᱠᱨᱤᱯᱴ ᱨᱮ, ᱥᱠᱨᱤᱯᱴ ᱥᱚᱢᱢᱤᱞᱚᱱᱤ, ᱥᱠᱨᱤᱯᱴ ᱥᱮᱢᱞᱮᱫ, ᱥᱠᱨᱤᱯᱴ ᱥᱮᱢᱤᱱᱟᱨ ᱨᱮ ᱡᱟᱦᱟᱸ ᱴᱚᱯ ᱦᱟᱭᱮᱥᱴ ᱢᱮᱱᱛᱮ ᱯᱨᱚᱢᱟᱬ ᱞᱮᱱᱟ ᱱᱚᱣᱟ ᱚᱞᱪᱤᱠᱤ, ᱚᱱᱟ ᱟᱯᱮ ᱢᱤᱪᱷᱟᱹ ᱢᱮᱱᱛᱮ ᱯᱨᱚᱢᱟᱬ ᱯᱮ᱾ ᱫᱮᱞᱟ ᱦᱤᱡᱩᱜ ᱯᱮ, 1 ᱞᱟᱠᱷ ᱤᱫᱤ ᱯᱮ᱾ ᱡᱩᱫᱤ ᱵᱟᱯᱮ ᱠᱩᱥᱤᱜ ᱠᱟᱱᱟ, ᱦᱮᱡ ᱠᱟᱛᱮ 5 ᱛᱟᱹᱨᱤᱠᱷ ᱚᱱᱟ ᱢᱮᱱ ᱯᱮ, 1 ᱞᱟᱠᱷ ᱫᱚ ᱵᱟᱝ, ᱟᱞᱮ ᱫᱚ 5 ᱞᱟᱠᱷ ᱵᱟᱡᱤ ᱫᱚᱦᱚ ᱫᱚᱨᱠᱟᱨ᱾ ᱪᱚᱞᱚ ᱦᱤᱡᱩᱜ ᱯᱮ, ᱚᱱᱟ ᱦᱚᱸ ᱨᱮᱰᱤ ᱜᱮᱭᱟ ᱣᱤᱛᱷ TA DA᱾ ᱟᱨ ᱵᱟᱯᱮ ᱠᱷᱚᱸᱰᱚᱱ ᱫᱟᱲᱮᱭᱟᱜ ᱠᱷᱟᱱ ᱫᱚ ᱤᱱᱴᱩ 2, 10 ᱞᱟᱠᱷ ᱟᱯᱮ ᱵᱟᱹᱜᱤ ᱛᱮ ᱦᱩᱭ ᱟᱯᱮᱭᱟ ᱟᱨ TA DA ᱨᱮᱭᱟᱜ ᱰᱚᱵᱚᱞ᱾ ᱫᱮᱞᱟᱝ ᱦᱤᱡᱩᱜ ᱛᱟᱵᱚᱱ ᱯᱮ, ᱚᱱᱟ ᱢᱤᱪᱷᱟᱹ ᱢᱮᱱᱛᱮ ᱯᱨᱚᱢᱟᱬ ᱯᱮ, ᱮᱲᱮ ᱜᱮᱭᱟ ᱢᱮᱱᱛᱮ ᱯᱨᱚᱢᱟᱬ ᱯᱮ᱾ ᱜᱮᱭᱟ᱾ ᱱᱚᱣᱟ ᱵᱷᱤᱰᱤᱭᱳ ᱨᱮ ᱡᱟᱦᱟᱸ ᱞᱮᱠᱟ ᱫᱚ ᱥᱩᱱᱫᱚᱨ ᱢᱳᱦᱚᱱ ᱦᱮᱢᱵᱨᱚᱢᱮ ᱞᱟᱹᱭᱮᱜᱼᱟ ᱡᱮ ᱵᱟᱝᱟ, ᱡᱟᱦᱟᱸᱭ ᱫᱚ ᱯᱨᱮᱢᱞᱚᱛᱟ ᱢᱮᱱᱛᱮ ᱢᱤᱫᱴᱤᱡ ᱠᱩᱲᱤ, ᱡᱟᱦᱟᱸᱭ ᱫᱚ ᱞᱟᱹᱭᱩᱜ ᱠᱟᱱᱟ ᱡᱮ ᱵᱟᱝᱟ ᱥᱤᱫᱩ ᱠᱟᱹᱱᱦᱩ ᱤᱭᱩᱱᱤᱵᱷᱟᱨᱥᱤᱴᱤ ᱨᱤᱱᱤᱡ ᱥᱴᱩᱰᱮᱱᱴ ᱠᱟᱹᱱᱟᱹᱧ ᱤᱧ ᱫᱚ᱾ ᱫᱤᱱ ᱠᱟᱞᱚᱢ ᱫᱚ ᱥᱤᱫᱩ ᱠᱟᱹᱱᱦᱩ ᱤᱭᱩᱱᱤᱵᱷᱟᱨᱥᱤᱴᱤ ᱨᱤᱱ ᱫᱚ ᱵᱟᱠᱚ ᱛᱟᱦᱮᱸᱜᱼᱟ ᱯᱟᱞᱮᱱ᱾ ᱫᱤᱱ ᱠᱟᱞᱚᱢ ᱫᱚ SP college ᱯᱟᱥᱴᱟ ᱠᱷᱚᱱ ᱠᱚ ᱵᱤᱨᱳᱫᱮᱫ ᱛᱟᱦᱮᱸᱫ, ᱱᱮᱥ ᱫᱚ ᱥᱤᱫᱩ ᱠᱟᱹᱱᱦᱩ ᱤᱭᱩᱱᱤᱵᱷᱟᱨᱥᱤᱴᱤ ᱠᱷᱚᱱ᱾ ᱛᱟᱦᱚᱞᱮ ᱠᱷᱟᱱ ᱫᱚ ᱵᱚᱭᱦᱟ, ᱢᱮᱴᱟᱣ ᱫᱷᱟᱱᱫᱟ ᱨᱮᱫᱚ ᱟᱯᱮ ᱜᱮ ᱢᱮᱱᱟᱜ ᱟᱠᱟᱫ ᱯᱮᱭᱟ᱾ ᱟᱨ ᱡᱟᱦᱟᱸ ᱞᱮᱠᱟᱭ ᱞᱟᱹᱭᱮᱜᱼᱟ ᱥᱩᱱᱫᱚᱨ ᱢᱳᱦᱚᱱ ᱦᱮᱢᱵᱨᱚᱢ ᱡᱮ ᱵᱟᱝᱟ, ᱡᱟᱦᱟᱸᱭ ᱯᱨᱮᱢᱞᱚᱛᱟ ᱠᱟᱱᱟᱭ ᱱᱟᱦᱟᱜ ᱠᱩᱲᱤ ᱜᱤᱫᱽᱨᱟᱹᱴᱟᱜ, ᱡᱚᱵᱠᱤ ᱱᱩᱭᱮ ᱢᱮᱛᱟᱭ ᱠᱟᱱᱟ ᱡᱮ ᱵᱟᱝᱟ ᱟᱢ ᱫᱚ 50ᱴᱤ ᱢᱩᱥᱞᱟᱹ ᱠᱚᱲᱟ ᱥᱟᱞᱟᱜ ᱮᱢ ᱜᱤᱛᱤᱡ ᱠᱟᱱᱟ ᱥᱮ 1000ᱴᱤ ᱢᱩᱥᱞᱟᱹ ᱠᱚᱲᱟ ᱥᱟᱞᱟᱜ ᱮᱢ ᱜᱤᱛᱤᱡ ᱠᱟᱱᱟ, ᱛᱚ ᱱᱚᱣᱟ ᱠᱤ ᱟᱨ ᱩᱱᱤ ᱠᱩᱲᱤ ᱯᱟᱹᱛᱭᱟᱹᱜᱼᱟᱭ? ᱵᱟᱭ ᱯᱟᱹᱛᱭᱟᱹᱜᱼᱟ᱾ ᱛᱚ ᱚᱱᱠᱟ ᱜᱮ ᱡᱩᱫᱤ ᱟᱢ ᱡᱟᱦᱟᱱᱟᱜ ᱡᱤᱱᱤᱥ ᱵᱟᱢ ᱯᱨᱩᱯᱷ ᱫᱟᱲᱮᱭᱟᱜᱼᱟ, ᱮᱱᱠᱷᱟᱱ ᱫᱚ ᱚᱱᱟ ᱵᱟᱵᱚᱫ ᱛᱮᱫᱚ ᱨᱚᱲ ᱦᱚᱸ ᱟᱞᱚᱢ ᱨᱚᱲᱟ᱾ ᱟᱨ ᱱᱚᱣᱟ ᱫᱚ ᱱᱤᱛᱚᱜ ᱧᱮᱞ ᱮᱱᱟ ᱥᱮ ᱡᱮ ᱵᱟᱝᱟ ᱚᱱᱟ ᱯᱨᱩᱯᱷ ᱨᱮ ᱠᱳᱱᱳ ᱟᱯᱮᱭᱟᱜ ᱡᱮ ᱱᱚᱣᱟ ᱡᱟᱦᱟᱸ ᱯᱨᱩᱯᱷ ᱨᱮᱱᱟᱜ ᱟᱯᱮ ᱪᱮᱞᱮᱧᱡᱽ ᱠᱚ ᱮᱢᱟᱜ ᱯᱮ ᱛᱟᱦᱮᱱ, ᱱᱚᱣᱟ ᱮᱠᱥᱮᱯᱴ ᱵᱟᱯᱮ ᱮᱠᱥᱮᱯᱴ ᱞᱟᱜᱼᱟ ᱥᱮ ᱱᱚᱣᱟ ᱯᱨᱩᱯᱷ ᱞᱟᱜᱟᱱ ᱟᱯᱮ ᱢᱟᱲᱟᱝ ᱥᱮᱱ ᱜᱮ ᱵᱟᱯᱮ ᱦᱮᱡ ᱞᱮᱱᱟ, ᱠᱷᱟᱹᱞᱤ ᱵᱤᱨᱳᱫᱷ ᱨᱮᱜᱮ ᱢᱟᱲᱟᱝ ᱥᱮᱱ ᱯᱮ ᱦᱤᱡᱩᱜ ᱠᱟᱱᱟ᱾ ᱛᱚ ᱱᱚᱜᱼᱚ ᱱᱚᱝᱠᱟ ᱠᱟᱱᱟ᱾ ᱫᱚᱥ ᱜᱤᱰᱤ ᱫᱚᱥ ᱫᱚ ᱚᱱᱮ ᱥᱩᱱᱫᱚᱨ ᱢᱳᱦᱚᱱ ᱦᱮᱢᱵᱨᱚᱢᱮ ᱞᱟᱹᱭ ᱠᱮᱫ ᱞᱮᱠᱟ, ᱟᱢ ᱦᱚᱸ ᱱᱚᱣᱟ ᱪᱷᱤᱱᱟᱹᱨ ᱥᱮ ᱵᱟᱨᱚ ᱵᱷᱟᱹᱛᱟᱹᱨᱤ ᱫᱚᱥ ᱫᱟᱲᱮᱭᱟᱢᱟᱭ᱾ ᱱᱚᱜᱼᱚ ᱱᱚᱝᱠᱟᱜ ᱠᱟᱱᱟ ᱡᱤᱱᱤᱥ ᱫᱚ, ᱵᱟᱨᱚ ᱵᱷᱟᱹᱛᱟᱹᱨᱤ ᱥᱮ ᱪᱷᱤᱱᱟᱹᱨ ᱟᱢ ᱦᱚᱸᱭ ᱫᱚᱥ ᱫᱟᱲᱮᱭᱟᱢᱟ᱾ ᱛᱚ ᱚᱱᱟ ᱯᱨᱩᱯᱷ ᱵᱟᱭ ᱫᱟᱲᱮᱭᱟᱜᱼᱟ᱾ ᱛᱚ ᱚᱱᱠᱟ ᱜᱮ ᱟᱢ ᱦᱚᱸ ᱡᱩᱫᱤ ᱱᱚᱣᱟ ᱟᱱᱥᱟᱭᱮᱱᱴᱤᱯᱷᱤᱠ ᱜᱮᱭᱟ, ᱵᱟᱢ ᱯᱨᱩᱯᱷ ᱫᱟᱲᱮᱭᱟᱜᱼᱟ, ᱮᱱᱠᱷᱟᱱ ᱫᱚ ᱱᱚᱣᱟ ᱵᱟᱵᱚᱫ ᱫᱚ ᱨᱚᱲ ᱮᱠᱫᱚᱢ ᱫᱚᱨᱠᱟᱨ ᱜᱮ ᱵᱟᱝ ᱠᱟᱱᱟ᱾ ᱟᱨ ᱡᱟᱦᱟᱸ ᱞᱮᱠᱟ ᱡᱚᱛᱚ ᱦᱚᱲ ᱜᱮᱯᱮ ᱵᱟᱰᱟᱭ ᱜᱮᱭᱟ ᱡᱮ ᱵᱟᱝᱟ ᱱᱩᱠᱩ ᱫᱚ ᱢᱤᱫᱴᱤᱡ ᱠᱤᱲᱟ ᱠᱟᱱᱟ ᱠᱚ, ᱡᱟᱦᱟᱸᱭ ᱫᱚᱵᱚᱱ ᱞᱟᱹᱭ ᱫᱟᱲᱮᱭᱟᱜᱼᱟ ᱛᱤᱡᱩ᱾ ᱡᱟᱦᱟᱸ ᱞᱮᱠᱟ ᱫᱚ ᱯᱮ ᱵᱟᱰᱟᱭ ᱜᱮᱭᱟ ᱥᱮ, ᱵᱷᱮᱲᱟ ᱠᱚ ᱫᱮᱨᱮᱧ ᱨᱮ ᱡᱩᱫᱤ ᱛᱤᱡᱩ ᱠᱚ ᱞᱟᱲᱟᱜ ᱛᱟᱠᱚᱣᱟ, ᱮᱱᱠᱷᱟᱱ ᱫᱚ ᱩᱱᱠᱩ ᱫᱚ ᱨᱚᱯᱚᱜ ᱥᱟᱱᱟ ᱠᱚᱣᱟ᱾ ᱟᱨ ᱱᱩᱠᱩ ᱦᱚᱸ ᱚᱱᱠᱟ ᱜᱮ, ᱡᱩᱫᱤ ᱱᱩᱠᱩ ᱨᱤᱱ ᱛᱤᱡᱩ ᱠᱚ ᱠᱷᱟᱨᱟᱯᱚᱜ ᱛᱟᱠᱚᱣᱟ, ᱟᱫᱚ ᱱᱩᱠᱩ ᱫᱚ ᱚᱞ ᱪᱤᱠᱤ ᱠᱚ ᱵᱤᱨᱳᱫᱟ, ᱥᱮ ᱱᱚᱜᱼᱚ ᱱᱚᱝᱠᱟ ᱚᱞ ᱠᱚ ᱢᱮᱴᱟᱣᱟ᱾ ᱟᱨ ᱡᱟᱦᱟᱸᱭ ᱫᱚ ᱫᱤᱞᱤᱯ ᱴᱩᱰᱩ ᱠᱟᱱᱟᱭ ᱱᱟᱦᱟᱜ, ᱟᱨ ᱩᱱᱤ ᱪᱮᱛᱟᱱ ᱨᱮᱫᱚ ᱥᱚᱠᱛ ᱥᱮ ᱥᱚᱠᱛ ᱠᱟᱨᱣᱟᱭ ᱦᱩᱭ ᱫᱚᱨᱠᱟᱨ ᱠᱟᱱᱟ᱾ ᱟᱨ ᱱᱚᱣᱟ ᱱᱟᱦᱟᱜ ᱱᱤᱛᱚᱜ ᱫᱷᱟᱹᱵᱤᱡ ᱛᱮ ᱵᱟᱠᱚ ᱯᱨᱩᱯᱷ ᱫᱟᱲᱮ ᱠᱟᱣᱟ᱾ ᱛᱚ ᱵᱟᱠᱚ ᱯᱨᱩᱯᱷ ᱫᱟᱲᱮ ᱠᱟᱣᱟ ᱟᱨ ᱯᱟᱞᱮᱱ ᱯᱨᱩᱯᱷ ᱦᱚᱸ ᱵᱟᱠᱚ ᱯᱨᱩᱯᱷ ᱫᱟᱲᱮᱭᱟᱜᱼᱟ᱾ ᱪᱮᱫᱟᱜ ᱥᱮ ᱟᱨ ᱱᱤᱛᱚᱜ ᱢᱟ ᱞᱟᱦᱟ ᱥᱮᱱ ᱵᱟᱠᱚ ᱦᱤᱡᱩᱜ ᱠᱟᱱ ᱱᱩᱠᱩ ᱱᱚᱣᱟ ᱵᱤᱨᱳᱫᱷ ᱞᱟᱜᱟᱱ ᱛᱮ᱾ ᱢᱤᱫ ᱫᱤᱱ ᱵᱟᱨᱥᱤᱧ ᱠᱚ ᱦᱳ ᱦᱟᱞᱞᱟ ᱵᱟᱲᱟ ᱠᱮᱫ ᱛᱮ ᱟᱫᱚ ᱠᱚ ᱛᱷᱤᱨ ᱮᱱᱟ᱾ ᱟᱫᱚ ᱱᱚᱣᱟ ᱨᱮ ᱟᱯᱮᱭᱟᱜ ᱪᱮᱫ ᱢᱮᱱ ᱛᱟᱯᱮ ᱡᱮ ᱵᱟᱝᱟ ᱱᱩᱠᱩ ᱫᱚ ᱢᱟᱱᱮ ᱚᱠᱟ ᱢᱮᱱᱴᱟᱞᱤᱴᱤ ᱦᱚᱲ ᱠᱟᱱᱟ ᱠᱚ, ᱥᱮ ᱱᱩᱠᱩᱣᱟᱜ ᱢᱤᱫᱴᱤᱡ ᱪᱮᱫ ᱢᱟᱠᱥᱚᱫ ᱛᱟᱠᱚ ᱱᱚᱣᱟ ᱤᱫᱤ ᱠᱟᱛᱮᱫ, ᱥᱮ ᱪᱮᱫ ᱩᱭᱦᱟᱹᱨ ᱛᱟᱠᱚ ᱱᱚᱣᱟ ᱤᱫᱤ ᱠᱟᱛᱮᱫ? ᱛᱚ ᱠᱚᱢᱮᱱᱴ ᱨᱮ ᱱᱤᱦᱟᱹᱛ ᱯᱮ ᱞᱟᱹᱭ ᱛᱟᱵᱚᱱᱟ᱾ ᱟᱨ ᱱᱤᱭᱟᱹ ᱵᱷᱤᱰᱤᱭᱳ ᱨᱮᱫᱚ ᱱᱤᱝᱠᱟᱹ ᱜᱮ᱾ ᱟᱨᱦᱚᱸ